ᱤᱧ ᱟᱹᱰᱤ ᱯᱨᱟᱣᱩᱰ ᱤᱧ ᱯᱷᱤᱞ ᱞᱮᱜᱼᱟ᱾ ᱵᱟᱝᱞᱟᱫᱮᱥ ᱵᱷᱤᱛᱟᱹᱨ ᱨᱮ ᱥᱤᱫᱩ ᱠᱟᱹᱱᱦᱩ, ᱡᱟᱦᱟᱸ ᱵᱤᱨ ᱥᱤᱫᱩ ᱠᱟᱹᱱᱦᱩ ᱛᱟᱹᱠᱤᱱᱟᱜ ᱥᱴᱮᱪᱩ ᱛᱟᱦᱮᱸ ᱞᱮᱱᱟ, ᱚᱸᱰᱮᱧ ᱯᱷᱳᱴᱳ ᱞᱮᱱᱟ᱾ ᱛᱮᱦᱮᱧ ᱚᱱᱟ ᱥᱴᱮᱪᱩ ᱠᱚ ᱨᱟᱹᱯᱩᱫ ᱟᱠᱟᱫᱼᱟ ᱮᱠᱪᱩᱭᱮᱞᱤ ᱨᱮ᱾ ᱛᱚ ᱟᱹᱰᱤ ᱫᱩᱠ ᱤᱧ ᱵᱩᱡᱷᱟᱹᱣ ᱠᱮᱜᱼᱟ᱾ ᱮᱠᱪᱩᱭᱮᱞᱤ ᱱᱚᱰᱮ ᱪᱷᱩᱨᱤ ᱞᱟᱜᱟᱣ ᱠᱟᱛᱮ ᱦᱚᱴᱚᱜ ᱨᱮ ᱯᱨᱚᱯᱟᱨᱴᱤ ᱠᱚᱠᱚ ᱚᱞ ᱤᱫᱤᱭᱮᱜᱼᱟ, ᱚᱛ ᱦᱟᱥᱟ ᱠᱚ ᱚᱞ ᱤᱫᱤᱭᱮᱜᱼᱟ᱾ ᱮᱠᱪᱩᱭᱮᱞᱤ ᱵᱟᱝᱞᱟᱫᱮᱥ ᱨᱮᱭᱟᱜ ᱥᱤᱪᱩᱭᱮᱥᱚᱱ ᱟᱹᱰᱤ ᱠᱷᱟᱨᱟᱯ ᱜᱮᱭᱟ, ᱚᱱᱟ ᱠᱷᱚᱱ ᱠᱷᱟᱨᱟᱯ ᱟᱵᱚᱨᱮᱱ ᱱᱚᱰᱮ ᱛᱟᱦᱮᱱ ᱠᱟᱱ ᱠᱚ ᱦᱚᱲ ᱦᱚᱯᱚᱱ ᱠᱚᱣᱟᱜ᱾ ᱛᱚ ᱟᱯᱮ ᱯᱮ ᱢᱮᱱᱟ, "ᱞᱚᱵᱚᱫᱟ, ᱟᱞᱮ ᱢᱟ ᱱᱤᱭᱩᱡᱽ ᱞᱮ ᱧᱮᱞᱮᱜᱼᱟ, ᱟᱢ ᱫᱚ ᱪᱮᱫ ᱮᱠᱥᱴᱨᱟ ᱠᱟᱛᱷᱟ ᱱᱟᱜ ᱮᱢ ᱞᱟᱹᱭ ᱟᱞᱮᱭᱟ?" ᱟᱞᱮ ᱠᱤ ᱡᱚᱛᱚ ᱟᱯᱰᱮᱴ ᱟᱯᱮ ᱴᱷᱮᱱ ᱥᱮᱴᱮᱨᱚᱜ ᱠᱟᱱ ᱜᱮᱭᱟ, ᱢᱮᱱᱠᱷᱟᱱ ᱦᱚᱲ ᱦᱚᱯᱚᱱ ᱠᱚᱣᱟᱜ ᱪᱮᱫ ᱥᱤᱪᱩᱭᱮᱥᱚᱱ, ᱚᱱᱟ ᱵᱟᱨᱮ ᱛᱮ ᱤᱧ ᱨᱚᱯᱚᱲᱟ ᱛᱮᱦᱮᱧ᱾ ᱛᱚ ᱡᱩᱫᱤ ᱡᱚᱛᱚ ᱠᱷᱚᱱ ᱢᱟᱨᱟᱝ ᱠᱟᱛᱷᱟᱧ ᱞᱟᱹᱭᱟ ᱮᱦᱚᱵ ᱨᱮ, ᱛᱚ ᱚᱸᱰᱮ ᱡᱟᱦᱟᱸ ᱥᱤᱫᱩ ᱠᱟᱹᱱᱦᱩᱣᱟᱜ ᱢᱩᱨᱛᱤ ᱛᱟᱦᱮᱸ ᱞᱮᱱᱟ, ᱤᱧ ᱡᱟᱦᱟᱸ ᱴᱷᱮᱱᱤᱧ ᱯᱷᱳᱴᱳ ᱞᱮᱱᱟ, ᱚᱱᱟ ᱠᱚ ᱨᱟᱹᱯᱩᱫ ᱟᱠᱟᱫᱼᱟ᱾ ᱟᱨᱦᱚᱸ ᱢᱟᱲᱟᱝ ᱥᱮᱫ ᱠᱟᱛᱷᱟ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱵᱷᱤᱰᱤᱭᱳ ᱮᱛᱚᱦᱚᱵ ᱢᱟᱲᱟᱝ ᱨᱮ ᱤᱧ ᱢᱤᱫᱴᱟᱝ ᱨᱤᱠᱩᱭᱮᱥᱴ ᱤᱧ ᱫᱚᱦᱚᱭᱟ, ᱱᱚᱣᱟ ᱵᱷᱤᱰᱤᱭᱳ ᱧᱮᱞ ᱯᱚᱨᱮ ᱠᱚᱢᱮᱱᱴ ᱥᱮᱠᱥᱚᱱ ᱦᱩᱭᱮᱱᱟ, ᱟᱯᱮ ᱟᱹᱛᱩ ᱨᱮ, ᱴᱚᱞᱟ ᱨᱮ ᱭᱟ ᱥᱩᱨ ᱥᱩᱯᱩᱨ ᱨᱮ ᱨᱤᱞᱤᱡᱤᱭᱟᱱᱥ ᱠᱟᱛᱷᱟ ᱤᱫᱤ ᱠᱟᱛᱮ ᱭᱟ ᱦᱤᱱᱫᱩ, ᱡᱟᱦᱟᱸ ᱢᱟᱱᱮ ᱦᱚᱲ ᱢᱮᱱᱟᱜ ᱵᱚᱱᱟ ᱥᱟᱱᱛᱟᱲ ᱭᱟ ᱢᱩᱥᱞᱟᱹ, ᱚᱱᱟ ᱮᱜᱮᱱᱥᱴ ᱨᱮ, ᱢᱩᱥᱞᱟᱹ ᱮᱜᱮᱱᱥᱴ ᱨᱮ ᱡᱟᱦᱟᱸᱭ ᱜᱮ ᱢᱮᱱᱟᱜ ᱠᱚᱣᱟ, ᱡᱟᱦᱟᱸ ᱡᱟᱹᱛᱤ ᱦᱚᱲ ᱜᱮ, ᱩᱱᱠᱩ ᱮᱜᱮᱱᱥᱴ ᱨᱮ ᱟᱵᱚ ᱱᱮᱜᱮᱴᱤᱵᱷᱤᱴᱤ ᱩᱭᱦᱟᱹᱨ ᱟᱞᱚ ᱦᱤᱡᱩᱜ ᱢᱟ, ᱚᱠᱚᱭ ᱥᱟᱶ ᱦᱚᱸ ᱵᱟᱵᱚ ᱛᱟᱯᱟᱢ ᱢᱟ, ᱚᱠᱚᱭ ᱥᱟᱶ ᱦᱚᱸ ᱟᱞᱚᱵᱚᱱ ᱱᱮᱭᱟᱜ ᱢᱟ, ᱚᱠᱚᱭ ᱦᱚᱸ ᱵᱟᱹᱲᱤᱡ ᱱᱚᱡᱚᱨ ᱛᱮ ᱵᱟᱹᱲᱤᱡ ᱠᱟᱛᱷᱟ ᱟᱞᱚᱵᱚᱱ ᱢᱮᱛᱟ ᱠᱚ ᱢᱟ, ᱠᱚᱢᱮᱱᱴ ᱥᱮᱠᱥᱚᱱ ᱨᱮᱦᱚᱸ ᱚᱠᱚᱭ ᱦᱚᱸ ᱟᱞᱚᱵᱚᱱ ᱮᱜᱮᱨ ᱠᱚᱢᱟ᱾ ᱛᱚ ᱯᱩᱭᱞᱩ ᱨᱮᱢᱟ ᱱᱚᱣᱟ ᱠᱟᱱᱟ ᱠᱤ ᱟᱯᱮ ᱫᱷᱚᱨᱚ ᱯᱨᱚᱴᱮᱥᱴ ᱠᱟᱛᱷᱟ ᱯᱮ ᱞᱟᱹᱭᱟ, ᱟᱠᱚ ᱫᱤᱥᱚᱢ ᱵᱟᱹᱜᱤ ᱠᱟᱛᱮ ᱡᱟᱦᱟᱸ ᱯᱨᱟᱭᱤᱢ ᱢᱤᱱᱤᱥᱴᱟᱨ ᱛᱟᱦᱮᱸ ᱞᱮᱱᱟ ᱥᱮᱠ ᱦᱟᱥᱤᱱᱟᱭ ᱵᱟᱹᱜᱤ ᱟᱠᱟᱫᱼᱟ, ᱟᱠᱚᱣᱟᱜ ᱫᱤᱥᱚᱢ ᱩᱠᱩ ᱩᱠᱩᱛᱮ ᱦᱮᱡ ᱟᱠᱟᱱᱟ᱾ ᱯᱨᱚᱴᱮᱥᱴ ᱨᱮᱭᱟᱜ ᱨᱤᱡᱮᱱ ᱛᱟᱦᱮᱸ ᱞᱮᱱᱟ ᱠᱤ ᱡᱟᱦᱟᱸ ᱠᱳᱴᱟ ᱥᱤᱥᱴᱮᱢ ᱛᱟᱠᱚ ᱢᱮᱱᱟᱜᱼᱟ, ᱚᱱᱟ ᱠᱳᱴᱟ ᱥᱤᱥᱴᱮᱢ ᱨᱮ ᱟᱹᱰᱤ ᱜᱟᱱ ᱯᱟᱨᱥᱮᱱᱴᱮᱡᱽ, ᱡᱟᱦᱟᱸ ᱟᱠᱚᱣᱟᱜ ᱫᱤᱥᱚᱢ ᱡᱚᱠᱷᱚᱱ ᱤᱱᱰᱤᱯᱮᱱᱰᱮᱱᱴ ᱞᱮᱱᱟ, ᱩᱱ ᱡᱚᱠᱷᱚᱱ ᱡᱟᱦᱟᱸᱭ ᱠᱚᱠᱚ ᱞᱟᱹᱲᱦᱟᱹᱭ ᱞᱮᱫᱼᱟ, ᱩᱱᱠᱩ ᱵᱟᱠᱷᱨᱟ ᱛᱮ ᱛᱟᱦᱮᱸ ᱞᱮᱱᱟ᱾ ᱛᱚ ᱚᱱᱟ ᱮᱜᱮᱱᱥᱴ 2018 ᱠᱷᱚᱱ ᱯᱨᱚᱴᱮᱥᱴ ᱪᱟᱹᱞᱩ ᱞᱮᱱᱟ᱾ ᱟᱨ 4-5 ᱡᱟᱦᱟᱸ ᱟᱜᱚᱥᱴ ᱢᱮᱱᱟᱜᱼᱟ, ᱩᱱ ᱡᱚᱠᱷᱚᱱ ᱟᱹᱰᱤᱜᱟᱱ ᱥᱤᱪᱩᱭᱮᱥᱚᱱ ᱠᱷᱟᱨᱟᱯ ᱥᱮᱱ ᱞᱮᱱᱟ᱾ ᱛᱟᱨᱯᱚᱨᱮ 5 ᱛᱟᱹᱨᱤᱠᱷ ᱦᱤᱞᱳᱜ ᱤᱧ ᱯᱷᱳᱱ ᱠᱮᱜᱼᱟᱹᱧ ᱡᱟᱦᱟᱸᱭ ᱚᱸᱰᱮ ᱡᱚᱴᱟᱣ ᱛᱤᱧ ᱢᱮᱱᱟᱭᱟ᱾ ᱛᱚ ᱵᱟᱝᱞᱟᱫᱮᱥ ᱤᱧᱤᱧ ᱥᱮᱱ ᱞᱮᱱᱟ, ᱟᱯᱮ ᱡᱚᱛᱚ ᱦᱚᱲ ᱯᱮ ᱵᱟᱲᱟᱭᱟ᱾ ᱛᱚ ᱩᱱᱤᱧ ᱠᱩᱞᱤ ᱠᱮᱫᱮᱭᱟ ᱪᱮᱫ ᱞᱮᱠᱟ ᱥᱤᱪᱩᱭᱮᱥᱚᱱ, ᱛᱚ ᱢᱮᱱ ᱠᱮᱜᱼᱟ, "ᱞᱚᱵᱚᱫᱟ, ᱮᱠᱪᱩᱭᱮᱞᱤ ᱟᱵᱚ ᱦᱚᱲ ᱦᱚᱯᱚᱱ ᱟᱹᱰᱤᱜᱟᱱ ᱠᱚ ᱵᱚᱛᱚᱨ ᱟᱠᱟᱱᱟ᱾" ᱛᱚ ᱢᱮᱱᱮᱧ, "ᱪᱮᱫ ᱥᱤᱪᱩᱭᱮᱥᱚᱱ?" "ᱵᱟᱝᱟ, ᱱᱚᱝᱠᱟ ᱱᱚᱝᱠᱟ ᱚᱲᱟᱜ ᱨᱮ ᱵᱚᱞᱚ ᱠᱟᱛᱮ ᱮᱠᱪᱩᱭᱮᱞᱤ ᱞᱩᱴᱯᱟᱴ ᱠᱚ ᱠᱚᱨᱟᱣᱮᱫᱼᱟ, ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱱᱚᱝᱠᱟ ᱥᱤᱪᱩᱭᱮᱥᱚᱱ ᱥᱮᱱᱚᱜ ᱠᱟᱱᱟ᱾" তো আজকে আগস্টের 7 তারিখ, যেহেতু আমাদের দেশের অবস্থা খুব একটা ভালো না, তো আমরা আদিবাসী, আমরা সাঁওতাল সম্প্রদায়ের। তো এই মুহূর্তে আমরা দেখতে পাইতেছি যে আজকে 7 তারিখ সেই সকালবেলা বেলা 9 ঘটিকার সময় আমাদের এই সিন্ধুকাই গ্রামের এক বাড়ি ভাঙচুর করা হয়। ᱛᱚ ᱢᱮᱱ ᱠᱮᱫᱟᱹᱧ, "ᱟᱪᱪᱷᱟ, ᱴᱷᱤᱠ ᱜᱮᱭᱟ, ᱠᱤᱪᱷᱩ ᱜᱟᱱ ᱯᱷᱳᱴᱳ ᱵᱷᱤᱰᱤᱭᱳ ᱠᱚ ᱥᱮᱱᱰ ᱟᱹᱧ ᱯᱮ᱾" ᱛᱚ ᱛᱚ ᱯᱷᱳᱴᱳ ᱵᱷᱤᱰᱤᱭᱳ ᱡᱚᱠᱷᱚᱱ ᱠᱚ ᱥᱮᱱᱰ ᱠᱮᱜᱼᱟ ᱠᱤᱪᱷᱩ ᱜᱟᱱ, ᱡᱟᱦᱟᱸ ᱤᱭᱟᱹ ᱠᱟᱛᱮ, ᱜᱩᱜᱩᱞ ᱰᱨᱟᱭᱤᱵᱷ ᱠᱟᱛᱮ, ᱤᱧ ᱦᱟᱸᱜ ᱰᱤᱥᱠᱨᱤᱯᱥᱚᱱ ᱨᱮ ᱦᱟᱸᱜ ᱞᱤᱝᱠ ᱤᱧ ᱫᱚᱦᱚ ᱠᱟᱜᱼᱟ᱾ ᱟᱨ ᱡᱚᱛᱚ ᱦᱚᱲ ᱤᱭᱩᱴᱩᱵᱟᱨ ᱤᱧ ᱨᱤᱠᱩᱭᱮᱥᱴ ᱠᱚᱣᱟ ᱠᱤ ᱱᱚᱣᱟ ᱵᱟᱨᱮᱛᱮ ᱵᱷᱤᱰᱤᱭᱳ ᱵᱮᱱᱟᱣ ᱯᱮ, ᱛᱟᱠᱤ ᱟᱵᱚ, ᱦᱟᱞᱟᱸᱠᱤ ᱟᱵᱚ ᱫᱤᱥᱚᱢ ᱨᱮ ᱩᱱᱠᱩ ᱵᱟᱹᱱᱩᱜ ᱠᱚᱣᱟ, ᱢᱮᱱᱠᱷᱟᱱ ᱟᱵᱚᱨᱮᱱ ᱦᱚᱲ ᱠᱟᱱ ᱜᱮᱭᱟ ᱠᱚ, ᱛᱚ ᱟᱠᱚ ᱟᱵᱚ ᱵᱚᱱ ᱢᱳᱴᱤᱵᱷᱮᱴ ᱠᱚᱣᱟ, ᱮᱴᱞᱤᱥᱴ ᱢᱮᱱᱴᱟᱞᱤ ᱥᱟᱯᱳᱨᱴ ᱵᱚᱱ ᱮᱢᱟ ᱠᱚᱣᱟ ᱟᱨ ᱡᱩᱢᱤᱫ ᱵᱟᱠᱷᱨᱟ ᱟᱠᱚ ᱵᱚᱱ ᱱᱮᱦᱚᱨ ᱠᱚᱣᱟ᱾ ᱟᱨ ᱟᱠᱚ ᱵᱟᱝ ᱵᱚᱛᱚᱨ ᱠᱟᱛᱮ ᱟᱠᱚ ᱠᱚ ᱛᱟᱦᱮᱱ ᱢᱟ᱾ ᱟᱨ ᱫᱤᱥᱚᱢ ᱚᱸᱰᱮ ᱩᱱᱟᱹᱜ ᱫᱤᱱ ᱠᱷᱚᱱ ᱢᱮᱱᱟᱜ ᱠᱚᱣᱟ, ᱚᱱᱟ ᱟᱠᱚᱣᱟᱜ ᱫᱤᱥᱚᱢ ᱠᱟᱱ ᱜᱮᱭᱟ, ᱟᱠᱚᱣᱟᱜ ᱚᱛ ᱦᱟᱥᱟ ᱠᱟᱱᱟ᱾ ᱟᱨ ᱚᱛ ᱦᱟᱥᱟ ᱵᱟᱨᱮ ᱛᱮᱦᱚᱸ ᱱᱟᱜ ᱢᱟᱲᱟᱝ ᱥᱮᱫ ᱵᱚᱱ ᱨᱚᱯᱚᱲᱟ᱾ ᱛᱚ ᱞᱟᱥᱴ 1.5 ᱥᱟᱞ ᱢᱟᱲᱟᱝ ᱤᱧᱤᱧ ᱥᱮᱱ ᱞᱮᱱᱟ ᱵᱟᱝᱞᱟᱫᱮᱥ᱾ ᱛᱚ ᱤᱧ ᱵᱟᱹᱧ ᱮᱠᱥᱯᱮᱠᱴ ᱞᱮᱜᱼᱟ, ᱤᱧᱟᱹᱜ ᱢᱤᱫᱴᱟᱝ ᱩᱭᱦᱟᱹᱨ ᱤᱫᱤ ᱠᱟᱛᱮ ᱤᱧ ᱥᱮᱱ ᱞᱮᱱᱟ ᱠᱤ ᱚᱸᱰᱮᱱ ᱨᱤᱱ ᱟᱵᱚᱨᱮᱱ ᱦᱚᱲ ᱠᱚ ᱛᱟᱦᱮᱱ ᱠᱟᱱ, ᱩᱱᱠᱩ ᱦᱚᱲ ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱠᱚ ᱛᱟᱦᱮᱱ ᱠᱟᱱᱟ, ᱤᱧ ᱛᱤᱱᱟᱹᱜ ᱠᱚ ᱫᱩᱞᱟᱹᱲ ᱠᱚ ᱤᱢᱟᱹᱧᱟ᱾ ᱛᱚ ᱤᱧ ᱡᱚᱠᱷᱚᱱᱤᱧ ᱥᱮᱱ ᱞᱮᱱᱟ, ᱟᱹᱰᱤᱜᱟᱱ ᱥᱟᱨᱯᱨᱟᱭᱤᱡᱽ ᱞᱮᱱᱟᱹᱧ᱾ ᱚᱸᱰᱮ ᱯᱩᱭᱞᱩ ᱱᱩᱯᱩᱨ ᱥᱟᱞᱟᱜ ᱤᱧ ᱧᱟᱯᱟᱢ ᱞᱮᱱᱟ, ᱡᱟᱦᱟᱸᱭ ᱫᱚ ᱟᱹᱰᱤ ᱵᱮᱥ ᱡᱚᱴᱟᱣ ᱠᱟᱱᱟᱭ ᱛᱤᱧ᱾ ᱟᱨ ᱚᱱᱟ ᱯᱚᱨᱮ ᱟᱨᱦᱚᱸ ᱟᱹᱰᱤᱜᱟᱱ ᱡᱚᱴᱟᱣ ᱠᱚ ᱛᱟᱦᱮᱸ ᱞᱮᱱᱟ, ᱚᱸᱰᱮ ᱡᱚᱴᱟᱣ ᱤᱧ ᱵᱮᱱᱟᱣ ᱞᱮᱫ ᱠᱚᱣᱟ, ᱚᱸᱰᱮ ᱠᱚ ᱫᱟᱬᱟ ᱦᱚᱪᱚ ᱞᱤᱫᱤᱧᱟ᱾ ᱢᱤᱫᱴᱟᱝ ᱢᱤᱫᱴᱟᱝ ᱢᱟᱨᱟᱝ ᱢᱟᱨᱟᱝ ᱯᱳᱥᱴ ᱨᱮᱠᱚ ᱠᱟᱹᱢᱤ ᱠᱟᱱᱟ, ᱭᱟ ᱠᱟᱞᱪᱟᱨᱟᱞ ᱚᱯᱷᱤᱥ ᱠᱚᱨᱮ ᱠᱚ ᱠᱟᱹᱢᱤ ᱠᱟᱱᱟ᱾ ᱚᱸᱰᱮ ᱩᱱᱠᱩ ᱥᱟᱶ ᱧᱟᱯᱟᱢ ᱞᱮᱱᱟᱹᱧ᱾ ᱚᱸᱰᱮ ᱟᱹᱰᱤᱜᱟᱱ ᱵᱟᱝᱞᱟᱫᱮᱥ ᱥᱴᱩᱰᱮᱱᱴ ᱠᱚ ᱛᱟᱦᱮᱸ ᱞᱮᱱᱟ᱾ ᱚᱸᱰᱮ ᱥᱴᱮᱡᱽ ᱨᱮ ᱤᱧ ᱦᱚᱦᱚ ᱠᱟᱛᱮ ᱢᱤᱫᱴᱟᱝ ᱵᱟᱦᱨᱮ ᱠᱟᱱᱴᱨᱤ ᱨᱮ ᱚᱠᱟ ᱥᱴᱮᱡᱽ ᱯᱨᱳᱜᱨᱟᱢ ᱨᱮ ᱟᱯᱮ ᱦᱚᱦᱚ ᱠᱟᱛᱮ ᱚᱸᱰᱮ ᱥᱚᱱᱢᱟᱱᱤᱛ ᱟᱨ ᱚᱸᱰᱮ ᱟᱯᱮ ᱨᱚᱲ ᱵᱟᱠᱷᱨᱟ ᱫᱟᱣ ᱯᱮ ᱧᱟᱢ ᱠᱮᱜᱼᱟ, ᱩᱱᱠᱩ ᱢᱳᱴᱤᱵᱷᱮᱴ ᱵᱟᱠᱷᱨᱟ ᱢᱤᱫᱴᱟᱝ ᱫᱟᱣ ᱠᱚ ᱮᱢᱟᱫᱤᱧ ᱛᱟᱦᱮᱸᱫ, ᱟᱹᱰᱤ ᱢᱟᱨᱟᱝ ᱡᱤᱱᱤᱥ ᱛᱟᱦᱮᱸ ᱞᱮᱱᱟ᱾ ᱛᱟᱯᱚᱨᱮ ᱦᱚᱸ ᱤᱧ ᱚᱸᱰᱮᱱ ᱠᱚ ᱵᱟᱹᱫᱽ ᱠᱟᱹᱢᱤ ᱦᱚᱲ ᱠᱷᱚᱱ ᱤᱫᱤ ᱠᱟᱛᱮ, ᱮᱱᱮᱡ ᱥᱮᱨᱮᱧ ᱦᱚᱲ ᱠᱷᱚᱱ ᱤᱫᱤ ᱠᱟᱛᱮ, ᱚᱸᱰᱮ ᱠᱷᱚᱱ ᱥᱴᱩᱰᱮᱱᱴ ᱤᱫᱤ ᱠᱟᱛᱮ, ᱡᱚᱛᱚ ᱦᱚᱲ ᱥᱟᱞᱟᱜ ᱤᱧ ᱧᱟᱯᱟᱢ ᱞᱮᱱᱟ᱾ ᱢᱤᱫ ᱫᱷᱟᱣ ᱢᱤᱫ ᱫᱷᱟᱣ ᱟᱞᱮ ᱦᱚᱨ ᱨᱮᱞᱮ ᱫᱩᱲᱩᱵ ᱛᱟᱦᱮᱱ ᱟᱨ ᱚᱸᱰᱮᱱ ᱠᱚ ᱡᱟᱦᱟᱸ ᱟᱵᱚᱨᱮᱱ ᱦᱚᱲ ᱜᱤᱫᱽᱨᱟᱹ ᱢᱮᱱᱟᱜ ᱠᱚᱣᱟ, ᱩᱱᱠᱩᱣᱟᱜ ᱟᱹᱰᱤᱜᱟᱱ ᱠᱩᱠᱢᱩ ᱢᱮᱱᱟᱜᱼᱟ, ᱡᱟᱦᱟᱸ ᱟᱠᱚᱨᱟᱜ ᱢᱟᱲᱟᱝ ᱡᱮᱱᱟᱨᱮᱥᱚᱱ ᱠᱚ ᱛᱟᱦᱮᱸ ᱞᱮᱱᱟ, ᱚᱱᱟ ᱠᱷᱚᱱ ᱢᱟᱲᱟᱝ ᱡᱮᱱᱟᱨᱮᱥᱚᱱ ᱟᱠᱚᱨᱮᱱ ᱜᱚᱜᱚ ᱵᱟᱵᱟ ᱠᱚ ᱮᱠᱪᱩᱭᱮᱞᱤ ᱪᱟᱥᱵᱟᱥ ᱛᱮᱜᱮ ᱠᱚ ᱟᱹᱥᱩᱞᱚᱜ ᱠᱟᱱ ᱛᱟᱦᱮᱸᱱ᱾ ᱢᱮᱱ ᱥᱳᱨᱥ, ᱤᱱᱠᱟᱢ ᱥᱳᱨᱥ ᱛᱟᱠᱚ ᱪᱟᱥᱵᱟᱥ ᱛᱟᱦᱮᱸ ᱞᱮᱱᱟ, ᱢᱮᱱᱠᱷᱟᱱ ᱟᱠᱚᱣᱟᱜ ᱰᱨᱤᱢ ᱢᱮᱱᱟᱜᱼᱟ, ᱚᱞᱚᱜ ᱟᱞᱮ, ᱯᱟᱲᱦᱟᱜ ᱟᱞᱮ ᱟᱨ ᱟᱞᱮ ᱪᱟᱹᱠᱨᱤᱭᱟᱞᱮ᱾ ᱚᱠᱚᱭ ᱫᱚ ᱦᱤᱨᱳ, ᱚᱠᱚᱭ ᱫᱚ ᱥᱤᱝᱜᱟᱨ ᱨᱮᱭᱟᱜ ᱠᱩᱠᱢᱩ ᱠᱚ ᱧᱮᱞᱮᱜᱼᱟ᱾ ᱫᱩᱞᱟᱹᱲ ᱞᱟᱸᱫᱟ ᱛᱟᱢ ᱫᱚ᱾ ᱯᱟᱹᱦᱤᱞ ᱧᱟᱯᱟᱢ ᱰᱩᱵᱩ ᱢᱮᱞᱟ, ᱫᱚᱥᱟᱨ ᱧᱟᱯᱟᱢ ᱠᱚᱞᱮᱡᱽ ᱢᱮᱞᱟ᱾ ᱫᱤᱥᱟᱹᱭ ᱛᱟᱹᱢᱟᱹᱧ ᱫᱩᱞᱟᱹᱲ ᱨᱩᱯ ᱛᱟᱢ, ᱩᱭᱦᱟᱹᱨ ᱛᱟᱹᱢᱟᱹᱧ ᱫᱩᱞᱟᱹᱲ ᱞᱟᱸᱫᱟ ᱛᱟᱢ ᱫᱚ᱾ ᱡᱟᱦᱟᱸ ᱛᱤᱱ ᱡᱚᱠᱷᱟᱡ ᱫᱚ ᱛᱮᱦᱮᱧ ᱦᱚᱸᱧ ᱩᱭᱦᱟᱹᱨᱮᱜᱼᱟ, ᱟᱞᱮ ᱢᱤᱫᱴᱟᱝ ᱦᱚᱨ ᱫᱷᱟᱨᱮ ᱨᱮ ᱫᱩᱲᱩᱵ ᱠᱟᱛᱮ ᱤᱧ ᱥᱮᱨᱮᱧ ᱠᱚ ᱟᱸᱡᱚᱢᱟᱹᱧ ᱠᱟᱱ ᱛᱟᱦᱮᱸᱱ᱾ ᱢᱤᱫᱴᱟᱝ ᱜᱟᱰᱟ ᱫᱷᱟᱨᱮ ᱨᱮ ᱥᱮᱱ ᱞᱮᱱᱟ, ᱚᱸᱰᱮ ᱜᱤᱴᱟᱨ ᱠᱚ ᱤᱫᱤ ᱠᱟᱛᱮ ᱩᱱᱠᱩ ᱥᱴᱩᱰᱮᱱᱴ, ᱚᱸᱰᱮ ᱠᱤᱪᱷᱩ ᱜᱟᱱ ᱫᱟᱫᱟ ᱛᱟᱠᱚ ᱢᱮᱱᱟᱜ ᱠᱚᱣᱟ, ᱡᱟᱦᱟᱸᱭ ᱫᱚ ᱚᱨᱠᱮᱥᱴᱨᱟ ᱛᱟᱠᱚ ᱢᱮᱱᱟᱜᱼᱟ, ᱩᱱᱠᱩ ᱜᱤᱴᱟᱨ ᱛᱮ ᱥᱮᱨᱮᱧ ᱠᱚ ᱟᱸᱡᱚᱢᱟᱹᱧ ᱠᱟᱱ ᱛᱟᱦᱮᱸᱫ᱾ ᱟᱹᱰᱤᱜᱟᱱ ᱯᱞᱟᱱᱤᱝ ᱛᱟᱞᱮ ᱛᱟᱦᱮᱸ ᱞᱮᱱᱟ, ᱦᱟᱞᱟᱸᱠᱤ ᱩᱱᱠᱩ ᱤᱫᱤ ᱠᱟᱛᱮ ᱤᱧ ᱤᱱᱰᱤᱭᱟ ᱠᱷᱚᱱ ᱡᱟᱦᱟᱱᱟᱜ ᱜᱮ ᱜᱚᱲᱚ ᱥᱚᱯᱚᱦᱚᱫ ᱤᱧ ᱮᱢᱟ ᱠᱚᱣᱟ ᱟᱨ ᱟᱠᱚ ᱠᱚ ᱠᱚᱨᱟᱣ ᱫᱟᱲᱮᱭᱟᱜ ᱢᱟ, ᱟᱠᱚᱣᱟᱜ ᱢᱤᱭᱩᱡᱤᱠ ᱦᱩᱭᱮᱱᱟ ᱭᱟ ᱥᱮᱨᱮᱧ ᱦᱩᱭᱮᱱᱟ ᱭᱟ, ᱡᱟᱦᱟᱸ ᱞᱮᱠᱟ ᱠᱤ ᱟᱹᱰᱤᱜᱟᱱ ᱡᱟᱭᱜᱟᱧ ᱥᱮᱱ ᱞᱮᱱᱟ, ᱟᱹᱛᱩ ᱠᱚᱨᱮ, ᱯᱟᱱᱪᱷᱩᱨᱤ ᱢᱤᱫᱴᱟᱝ ᱟᱹᱰᱤ ᱥᱟᱺᱜᱤᱧ ᱢᱤᱫᱴᱟᱝ ᱟᱹᱛᱩ ᱛᱟᱦᱮᱸ ᱞᱮᱱᱟ, ᱡᱟᱦᱟᱸ ᱫᱚ ᱪᱤᱴᱟᱜᱨᱟᱢ ᱥᱮᱫ ᱨᱮ ᱛᱟᱦᱮᱸ ᱞᱮᱱᱟ᱾ ᱛᱚ ᱚᱸᱰᱮ ᱥᱮᱱ ᱞᱮᱱᱟᱹᱧ, ᱚᱸᱰᱮ ᱧᱮᱞ ᱠᱟᱜᱼᱟ ᱯᱮ, ᱡᱟᱦᱟᱸ ᱫᱚ ᱟᱠᱚᱣᱟᱜ ᱡᱟᱦᱟᱸ ᱴᱟᱭᱴᱮᱞ ᱢᱮᱱᱟᱜᱼᱟ ᱠᱚ ᱦᱤᱲᱤᱧ ᱟᱠᱟᱫᱼᱟ, ᱥᱟᱱᱛᱟᱞ ᱠᱚ ᱚᱞᱚᱜ ᱠᱟᱱ ᱛᱟᱦᱮᱸᱫ᱾ ᱛᱚ ᱚᱸᱰᱮ ᱥᱮᱱ ᱠᱟᱛᱮᱧ ᱜᱟᱞᱢᱟᱨᱟᱣ ᱞᱮᱱᱟ ᱠᱤ ᱥᱟᱱᱛᱟᱞ ᱫᱚ ᱵᱟᱵᱚ ᱚᱞᱚᱜᱼᱟ, ᱟᱵᱚ ᱫᱚ ᱴᱩᱰᱩ ᱢᱩᱨᱢᱩ ᱡᱟᱦᱟᱸ ᱞᱮᱠᱟ ᱯᱟᱹᱨᱤᱥ ᱢᱮᱱᱟᱜᱼᱟ ᱚᱱᱟ ᱦᱤᱥᱟᱹᱵ ᱵᱚᱱ ᱚᱞᱚᱜᱚᱜᱼᱟ᱾ ᱚᱞᱪᱤᱠᱤ ᱵᱟᱨᱮᱛᱮ ᱟᱹᱰᱤᱜᱟᱱ ᱦᱚᱲ ᱚᱸᱰᱮ ᱜᱨᱩᱯ ᱠᱟᱛᱮ ᱟᱞᱮ ᱧᱟᱯᱟᱢ ᱠᱟᱛᱮ ᱞᱮ ᱨᱚᱯᱚᱲ ᱞᱮᱱᱟ᱾ ᱛᱚ ᱡᱟᱦᱟᱸ ᱢᱤᱫ ᱪᱟᱸᱫᱚᱧ ᱛᱟᱦᱮᱸ ᱞᱮᱱᱟ ᱚᱱᱟ ᱵᱷᱤᱛᱤᱨ ᱨᱮ ᱟᱹᱰᱤᱜᱟᱱ ᱫᱩᱞᱟᱹᱲ, ᱥᱟᱯᱳᱨᱴ, ᱡᱚᱢ ᱧᱩ ᱠᱚ ᱮᱢᱟᱦᱟᱫᱤᱧ ᱛᱟᱦᱮᱸᱫ᱾ ᱢᱤᱫᱴᱟᱝ ᱦᱤᱞᱤ ᱛᱟᱦᱮᱸ ᱞᱮᱱᱟ, ᱩᱱᱤ ᱟᱹᱰᱤ ᱱᱟᱯᱟᱭ ᱟᱹᱰᱤ ᱰᱷᱮᱨ ᱡᱚᱢᱟᱜ ᱮᱢᱟᱦᱟᱫᱤᱧ ᱛᱟᱦᱮᱸᱫ, ᱛᱮᱦᱮᱧ ᱦᱚᱸᱧ ᱩᱭᱦᱟᱹᱨᱟ᱾ ᱛᱚ ᱛᱮᱦᱮᱧ ᱤᱧ ᱫᱩᱠ ᱤᱧ ᱵᱩᱡᱷᱟᱹᱣᱮᱫᱼᱟ, ᱤᱧ ᱦᱟᱞᱟᱸᱠᱤ ᱛᱮᱦᱮᱧ ᱤᱧ ᱩᱲᱤᱭᱟᱹ ᱪᱮᱱᱮᱞ ᱠᱚᱧ ᱠᱚᱨᱟᱣ ᱠᱮᱫᱼᱟ, ᱟᱹᱰᱤ ᱢᱟᱨᱟᱝ ᱯᱚᱡᱤᱥᱚᱱ ᱨᱮ ᱢᱤᱱᱟᱹᱧᱟ, ᱢᱮᱱᱠᱷᱟᱱ ᱛᱮᱦᱮᱧ ᱫᱷᱟᱹᱵᱤᱡ ᱦᱚᱸ ᱤᱧ ᱚᱱᱟ ᱢᱤᱫᱴᱟᱝ ᱢᱳᱢᱮᱱᱴ ᱵᱟᱹᱧ ᱦᱤᱲᱤᱧ ᱟᱠᱟᱫᱼᱟ, ᱡᱚᱠᱷᱚᱱ ᱟᱠᱚ ᱥᱟᱞᱟᱜ ᱤᱧᱤᱧ ᱧᱟᱯᱟᱢ ᱞᱮᱱᱟ᱾ ᱛᱚ ᱟᱹᱰᱤ ᱢᱤᱫᱴᱟᱝ ᱤᱧᱟᱹᱜ ᱞᱟᱭᱤᱯᱷ ᱨᱮᱭᱟᱜ ᱵᱮᱥᱴ ᱢᱳᱢᱮᱱᱴ ᱛᱟᱦᱮᱸ ᱞᱮᱱᱟ ᱚᱱᱟ᱾ ᱟᱨ ᱛᱮᱦᱮᱧ ᱡᱚᱠᱷᱚᱱ ᱠᱷᱟᱨᱟᱯ ᱥᱤᱪᱩᱭᱮᱥᱚᱱ ᱟᱠᱚᱣᱟᱜ ᱦᱮᱡ ᱟᱠᱟᱱᱟ, ᱤᱧ ᱥᱟᱹᱨᱤᱜᱮ 2 ᱫᱤᱱ ᱠᱷᱚᱱ ᱤᱧ ᱟᱹᱰᱤ ᱫᱩᱠ ᱨᱮ ᱢᱤᱱᱟᱹᱧᱟ᱾ 3 ᱫᱤᱱ ᱠᱷᱚᱱ ᱡᱚᱠᱷᱚᱱ ᱤᱧ ᱟᱸᱡᱚᱢ ᱠᱮᱜᱼᱟ ᱱᱚᱣᱟ ᱠᱚ ᱡᱤᱱᱤᱥ, ᱟᱠᱚ ᱚᱲᱟᱜ ᱨᱮ ᱠᱩᱢᱵᱽᱲᱩᱜ ᱠᱟᱱᱟ, ᱵᱚᱛᱚᱨ ᱠᱟᱛᱮ ᱠᱚ ᱛᱟᱦᱮᱱ ᱠᱟᱱᱟ, ᱟᱨ ᱢᱟᱲᱟᱝ ᱥᱮᱫ ᱚᱠᱟ ᱥᱮᱫ ᱠᱚᱨᱮ ᱪᱚ ᱦᱚᱲ ᱟᱹᱛᱩ ᱠᱚᱨᱮ ᱡᱟᱦᱟᱸ ᱵᱚᱞᱚ ᱠᱟᱛᱮ ᱮᱠᱪᱩᱭᱮᱞᱤ ᱱᱚᱰᱮ ᱪᱷᱩᱨᱤ ᱞᱟᱜᱟᱣ ᱠᱟᱛᱮ ᱦᱚᱴᱚᱜ ᱨᱮ ᱯᱨᱚᱯᱟᱨᱴᱤ ᱠᱚᱠᱚ ᱚᱞ ᱤᱫᱤᱭᱮᱫᱼᱟ, ᱚᱛ ᱦᱟᱥᱟ ᱠᱚ ᱚᱞ ᱤᱫᱤᱭᱮᱫᱼᱟ, ᱱᱚᱝᱠᱟ ᱱᱤᱭᱩᱡᱽ ᱦᱚᱸᱧ ᱟᱸᱡᱚᱢᱮᱫᱼᱟ, ᱯᱷᱳᱱ ᱛᱮᱧ ᱨᱚᱯᱚᱲ ᱠᱟᱱᱟ᱾ ᱛᱚ ᱡᱚᱠᱷᱚᱱᱤᱧ ᱨᱚᱯᱚᱲ ᱠᱟᱱᱟ, ᱚᱱᱟ ᱥᱟᱶᱛᱮ ᱡᱚᱛᱚ ᱠᱷᱚᱱ ᱢᱟᱨᱟᱝ ᱠᱟᱛᱷᱟ ᱡᱟᱦᱟᱸ ᱤᱧ ᱟᱹᱰᱤ ᱯᱨᱟᱣᱩᱰ ᱤᱧ ᱯᱷᱤᱞ ᱞᱮᱜᱼᱟ, ᱵᱟᱝᱞᱟᱫᱮᱥ ᱵᱷᱤᱛᱟᱹᱨ ᱨᱮ ᱥᱤᱫᱩ ᱠᱟᱹᱱᱩ, ᱡᱟᱦᱟᱸ ᱵᱤᱨ ᱥᱤᱫᱩ ᱠᱟᱹᱱᱩ ᱛᱟᱹᱠᱤᱱᱟᱜ ᱥᱴᱮᱪᱩ ᱛᱟᱦᱮᱸ ᱞᱮᱱᱟ, ᱚᱸᱰᱮᱧ ᱯᱷᱳᱴᱳ ᱞᱮᱱᱟ᱾ ᱛᱮᱦᱮᱧ ᱚᱱᱟ ᱥᱴᱮᱪᱩ ᱠᱚ ᱨᱟᱹᱯᱩᱫ ᱟᱠᱟᱫᱼᱟ ᱮᱠᱪᱩᱭᱮᱞᱤ ᱨᱮ᱾ ᱛᱚ ᱟᱹᱰᱤ ᱫᱩᱠ ᱤᱧ ᱵᱩᱡᱷᱟᱹᱣ ᱠᱮᱜᱼᱟ ᱡᱚᱠᱷᱚᱱ ᱱᱚᱣᱟᱧ ᱟᱸᱡᱚᱢ ᱠᱮᱜᱼᱟ᱾ ᱛᱚ ᱢᱮᱱ ᱠᱮᱜᱼᱟᱹᱧ, ᱵᱟᱝᱟ, ᱱᱚᱣᱟ ᱮᱜᱮᱱᱥᱴ ᱛᱮ ᱤᱧ ᱡᱟᱦᱟᱸ ᱞᱮᱠᱟ ᱛᱮᱜᱮ ᱵᱷᱤᱰᱤᱭᱳᱧ ᱵᱮᱱᱟᱣᱟ ᱟᱨ ᱟᱠᱚ ᱥᱟᱯᱳᱨᱴ ᱤᱧ ᱮᱢᱟ ᱠᱚᱣᱟ᱾ ᱟᱨ ᱴᱟᱭᱤᱢ ᱦᱤᱡᱩᱜᱼᱟ, ᱤᱧ ᱠᱟᱛᱷᱟᱧ ᱮᱢᱟ ᱠᱚ ᱠᱟᱱᱟ, ᱵᱟᱝᱞᱟᱫᱮᱥ ᱨᱮᱱ ᱦᱚᱲ, ᱟᱵᱚ ᱡᱚᱛᱚ ᱦᱚᱲ ᱜᱚᱲᱚ ᱥᱚᱯᱚᱦᱚᱫ ᱛᱮ ᱟᱨ ᱫᱩᱥᱨᱟ ᱚᱸᱰᱮ ᱥᱴᱮᱪᱩ ᱱᱟᱦᱟᱜ ᱵᱚᱱ ᱵᱮᱱᱟᱣ ᱦᱚᱪᱚᱭᱟ᱾ ᱠᱷᱟᱹᱞᱤ ᱥᱤᱪᱩᱭᱮᱥᱚᱱ ᱴᱷᱤᱠᱚᱜ ᱢᱟ᱾ ᱤᱧ ᱵᱟᱹᱧ ᱵᱟᱲᱟᱭᱟ ᱠᱤ ᱵᱟᱝᱞᱟᱫᱮᱥ ᱨᱮᱭᱟᱜ ᱥᱤᱪᱩᱭᱮᱥᱚᱱ ᱢᱟᱲᱟᱝ ᱥᱮᱫ ᱚᱠᱚᱭ ᱯᱟᱨᱴᱤ ᱨᱩᱞᱟ ᱭᱟ ᱚᱠᱟ ᱠᱟᱱᱴᱨᱤ ᱨᱮᱭᱟᱜ, ᱚᱠᱟ ᱠᱟᱱᱴᱨᱤ ᱨᱮᱱ, ᱢᱟᱱᱮ ᱚᱠᱟ ᱠᱟᱱᱴᱨᱤ ᱨᱮ ᱡᱟᱦᱟᱸ ᱞᱮᱠᱟ ᱠᱤ US ᱠᱷᱚᱱ ᱦᱚᱸ ᱠᱟᱹᱴᱤᱡ ᱚᱸᱰᱮ ᱤᱭᱟᱹ ᱛᱟᱦᱮᱱ ᱠᱟᱱᱟ, US ᱯᱟᱥᱴᱟ ᱠᱷᱚᱱ, ᱪᱟᱭᱱᱟ ᱯᱟᱥᱴᱟ ᱠᱷᱚᱱ, ᱛᱚ ᱚᱠᱟ ᱠᱟᱱᱴᱨᱤ ᱨᱮᱭᱟᱜ ᱤᱱᱯᱷᱞᱩᱭᱮᱱᱥ ᱛᱟᱦᱮᱱᱟ, ᱪᱮᱫ ᱞᱮᱠᱟ ᱥᱤᱪᱩᱭᱮᱥᱚᱱ ᱛᱟᱦᱮᱱᱟ, ᱭᱟ ᱟᱯᱷᱜᱟᱱᱤᱥᱛᱟᱱ ᱞᱮᱠᱟ ᱥᱤᱪᱩᱭᱮᱥᱚᱱ ᱦᱤᱡᱩᱜᱼᱟ, ᱡᱟᱦᱟᱸ ᱞᱮᱠᱟ ᱠᱤ ᱟᱯᱮ ᱵᱟᱲᱟᱭᱟ ᱟᱯᱷᱜᱟᱱᱤᱥᱛᱟᱱ ᱤᱧ ᱥᱮᱱ ᱞᱮᱱᱟ, ᱚᱸᱰᱮ 40 ᱵᱚᱪᱷᱚᱨ ᱠᱷᱚᱱ ᱚᱸᱰᱮ ᱣᱟᱨ ᱥᱮᱱᱚᱜ ᱠᱟᱱ ᱛᱟᱦᱮᱸᱫ, ᱚᱸᱰᱮ ᱛᱟᱞᱤᱵᱟᱱ ᱠᱚ ᱨᱟᱡᱽ ᱠᱮᱜᱼᱟ, ᱛᱟᱨᱯᱚᱨᱮ ᱥᱟᱨᱤᱭᱟ ᱞᱚ ᱦᱮᱡ ᱮᱱᱟ, ᱦᱟᱞᱟᱸᱠᱤ ᱱᱤᱛᱚᱜ ᱦᱚᱸ ᱠᱟᱛᱷᱟ ᱟᱸᱡᱚᱢᱚᱜ ᱠᱟᱱᱟ ᱠᱤ ᱥᱟᱨᱤᱭᱟ ᱞᱚ ᱞᱟᱹᱜᱩᱜᱼᱟ ᱱᱟᱦᱟᱜ, ᱯᱟᱞᱮᱫ ᱪᱚ ᱱᱟᱦᱟᱜ ᱵᱟᱝᱞᱟᱫᱮᱥ ᱨᱮ᱾ ᱡᱩᱫᱤ ᱥᱟᱨᱤᱭᱟ ᱞᱚ ᱞᱟᱹᱜᱩ ᱮᱱᱟ, ᱮᱱᱠᱷᱟᱱ ᱟᱹᱰᱤᱜᱟᱱ ᱠᱷᱟᱨᱟᱯ ᱥᱤᱪᱩᱭᱮᱥᱚᱱ ᱦᱤᱡᱩᱜᱼᱟ᱾ ᱵᱟᱝᱞᱟᱫᱮᱥ ᱨᱮ ᱡᱚᱠᱷᱚᱱ ᱜᱮ, ᱵᱟᱝᱞᱟᱫᱮᱥ ᱨᱮ ᱢᱟᱲᱟᱝ ᱦᱚᱸ ᱢᱩᱥᱞᱤᱢ ᱠᱚ ᱛᱟᱦᱮᱸ ᱞᱮᱱᱟ, ᱤᱧ ᱟᱹᱰᱤᱜᱟᱱ ᱟᱹᱛᱩ, ᱥᱟᱱᱛᱟᱲ ᱟᱹᱛᱩᱧ ᱫᱟᱬᱟᱱ ᱠᱟᱱ ᱛᱟᱦᱮᱸᱱ, ᱦᱚᱲ ᱟᱹᱛᱩᱧ ᱫᱟᱬᱟᱱ ᱠᱟᱱ ᱛᱟᱦᱮᱸᱱ, ᱩᱱᱠᱩᱣᱟᱜ ᱢᱚᱱᱮ ᱨᱮ ᱟᱹᱰᱤᱜᱟᱱ ᱨᱮᱥᱯᱮᱠᱴ ᱛᱟᱦᱮᱸ ᱞᱮᱱᱟ ᱮᱴᱟᱜ ᱨᱤᱞᱤᱡᱚᱱ ᱤᱫᱤ ᱠᱟᱛᱮ᱾ ᱟᱞᱮ ᱞᱮ ᱮᱱᱮᱡ ᱠᱟᱱ ᱛᱟᱦᱮᱸᱱ ᱢᱤᱫᱴᱟᱝ ᱟᱹᱛᱩ ᱨᱮ, ᱢᱤᱫᱴᱟᱝ ᱵᱟᱯᱞᱟ ᱚᱲᱟᱜ ᱭᱟ ᱪᱮᱫ ᱪᱚ, ᱢᱤᱫᱴᱟᱝ, ᱵᱟᱝᱟ, ᱢᱤᱫᱴᱟᱝ ᱤᱭᱩᱴᱩᱵᱟᱨᱟᱜ 100K ᱭᱟ 10K ᱢᱤᱫᱴᱟᱝ ᱥᱟᱵᱥᱠᱨᱟᱭᱵᱟᱨ ᱛᱟᱭ ᱠᱚ ᱦᱩᱭ ᱞᱮᱱᱟ, ᱩᱱᱤ ᱥᱮᱞᱤᱵᱨᱮᱴ ᱮᱫ ᱛᱟᱦᱮᱸᱱ, ᱩᱱᱤ ᱥᱮᱱ ᱞᱮᱱᱟ, ᱟᱞᱮ ᱞᱮ ᱮᱱᱮᱡ ᱠᱟᱱ ᱛᱟᱦᱮᱸᱱ ᱛᱩᱢᱫᱟᱜ ᱴᱟᱢᱟᱠ ᱟᱛᱮ᱾ ᱛᱚ ᱩᱱᱤ ᱮᱠᱪᱩᱭᱮᱞᱤ ᱚᱸᱰᱮ ᱜᱮ ᱚᱱᱟ ᱴᱟᱭᱤᱢ ᱨᱮ ᱱᱟᱢᱟᱡᱽ ᱴᱟᱭᱤᱢ ᱦᱩᱭᱮᱱᱟ, ᱛᱚ ᱟᱠᱚ ᱠᱚ ᱵᱚᱱᱫ ᱠᱮᱜᱼᱟ ᱡᱚᱛᱚᱣᱟᱜ, ᱡᱟᱦᱟᱸ ᱟᱵᱚ ᱦᱚᱲ ᱠᱚ ᱛᱟᱦᱮᱸ ᱞᱮᱱᱟ, ᱵᱚᱱᱫ ᱠᱮᱜᱼᱟ ᱠᱚ ᱠᱤ ᱟᱞᱮ ᱫᱚ ᱟᱠᱚᱣᱟᱜ ᱨᱤᱞᱤᱡᱚᱱ ᱨᱮᱥᱯᱮᱠᱴ ᱞᱮ ᱮᱢᱟᱦᱟᱜ ᱠᱟᱱᱟ, ᱛᱟᱠᱤ ᱟᱠᱚ ᱟᱞᱚ ᱠᱚ ᱰᱤᱥᱴᱟᱵᱚᱜ ᱢᱟ ᱟᱨ ᱟᱠᱚ ᱦᱚᱸ ᱟᱞᱮ ᱠᱚ ᱨᱮᱥᱯᱮᱠᱴ ᱠᱚ ᱮᱢᱟ ᱞᱮ ᱢᱟ᱾ ᱱᱚᱝᱠᱟ ᱥᱤᱪᱩᱭᱮᱥᱚᱱ ᱛᱟᱦᱮᱸ ᱞᱮᱱᱟ᱾ ᱦᱟᱞᱟᱸᱠᱤ ᱟᱠᱚ ᱢᱩᱥᱞᱤᱢ ᱠᱟᱱᱴᱨᱤ ᱨᱮ ᱛᱟᱦᱮᱸ ᱠᱟᱛᱮ ᱦᱚᱸ ᱟᱠᱚᱣᱟᱜ ᱨᱮᱥᱯᱮᱠᱴ ᱛᱟᱦᱮᱸ ᱞᱮᱱᱟ, ᱡᱚᱛᱚᱣᱟᱜ ᱴᱷᱤᱠ ᱴᱷᱟᱠ ᱛᱟᱦᱮᱸ ᱞᱮᱱᱟ᱾ ᱵᱟᱴ ᱛᱮᱦᱮᱧᱟᱜ ᱥᱤᱪᱩᱭᱮᱥᱚᱱ ᱟᱨ ᱦᱤᱡᱩᱜ ᱠᱟᱱ ᱥᱤᱪᱩᱭᱮᱥᱚᱱ ᱪᱮᱫ ᱛᱟᱦᱮᱱᱟ ᱵᱟᱹᱧ ᱵᱟᱲᱟᱭᱟ, ᱵᱟᱴ ᱱᱤᱛᱚᱝᱟᱜ ᱥᱤᱪᱩᱭᱮᱥᱚᱱ ᱫᱚ ᱟᱹᱰᱤ ᱜᱟᱱ ᱠᱷᱟᱨᱟᱯ ᱥᱮᱱᱚᱜ ᱠᱟᱱᱟ, ᱡᱟᱦᱟᱸ ᱞᱮᱠᱟ ᱯᱮ ᱧᱮᱞᱮᱜᱼᱟ᱾ ᱛᱚ ᱚᱱᱠᱟ ᱟᱹᱰᱤ ᱜᱟᱱ ᱠᱷᱚᱵᱚᱨᱤᱧ ᱟᱸᱡᱚᱢ ᱠᱮᱜᱼᱟ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱠᱮᱜᱼᱟ᱾ ᱟᱨ ᱡᱚᱛᱚ ᱦᱚᱲ ᱤᱧ ᱦᱚᱸᱧ ᱨᱤᱠᱩᱭᱮᱥᱴ ᱠᱚᱣᱟ, ᱡᱟᱦᱟᱸ ᱛᱤᱱᱟᱹᱜ ᱦᱚᱞᱟ ᱪᱟᱸᱫᱩ ᱵᱷᱟᱭ ᱢᱮᱥᱮᱡᱽ ᱟᱫ ᱛᱟᱦᱮᱸᱫ, ᱥᱟᱱᱛᱟᱲ ᱠᱚᱣᱟᱜ ᱩᱯᱨᱩᱢ, ᱡᱚᱛᱚ ᱦᱚᱲ ᱟᱵᱚ ᱪᱮᱫ ᱞᱮᱠᱟᱨᱮ ᱟᱵᱚ ᱚᱸᱰᱮᱱ ᱠᱚ ᱦᱚᱲ ᱵᱚᱱ ᱢᱳᱴᱤᱵᱷᱮᱴ ᱠᱚᱣᱟ᱾ ᱟᱨ ᱤᱧ ᱥᱯᱮᱥᱟᱞᱤ ᱵᱟᱝᱞᱟᱫᱮᱥ ᱨᱮᱱ ᱦᱚᱲ ᱵᱟᱠᱷᱨᱟ, ᱤᱧ ᱡᱟᱦᱟᱸ ᱟᱵᱚ ᱦᱚᱲ ᱦᱚᱯᱚᱱ ᱢᱮᱱᱟᱜ ᱠᱚ, ᱩᱱᱠᱩ ᱵᱟᱠᱷᱨᱟ ᱢᱮᱥᱮᱡᱽ ᱮᱢᱟ ᱠᱚᱣᱟᱹᱧ ᱠᱤ ᱟᱞᱮ ᱫᱤᱥᱚᱢ, ᱤᱱᱰᱤᱭᱟ ᱫᱤᱥᱚᱢ ᱠᱷᱚᱱ, ᱵᱷᱟᱨᱚᱛ ᱫᱤᱥᱚᱢ ᱠᱷᱚᱱ ᱟᱞᱮ ᱯᱟᱥᱴᱟ ᱠᱷᱚᱱ ᱯᱷᱩᱞ ᱥᱟᱯᱳᱨᱴ ᱢᱮᱱᱟᱜᱼᱟ᱾ ᱦᱟᱞᱟᱸᱠᱤ ᱟᱞᱮ ᱵᱟᱦᱨᱮ ᱨᱮ ᱢᱮᱱᱟᱜ ᱞᱮᱭᱟ, ᱮᱱᱛᱮ ᱨᱮᱦᱚᱸ ᱢᱚᱱᱮ ᱟᱞᱚᱯᱮ ᱨᱟᱹᱯᱩᱫᱟ᱾ ᱟᱨ ᱟᱯᱮᱭᱟᱜ ᱦᱟᱥᱟ ᱠᱟᱱᱟ, ᱟᱯᱮᱭᱟᱜ ᱡᱩᱢᱤ ᱡᱟᱭᱜᱟ ᱠᱟᱱᱟ, ᱟᱯᱮ ᱠᱚᱥᱴᱚ ᱠᱟᱛᱮ, ᱟᱯᱮ ᱨᱮᱱ ᱦᱟᱯᱲᱟᱢ ᱠᱷᱚᱱ ᱦᱟᱯᱲᱟᱢ ᱠᱷᱚᱱ ᱩᱱᱟᱹᱜ ᱤᱭᱟᱹ ᱠᱟᱛᱮ, ᱟᱨ ᱟᱹᱰᱤᱜᱟᱱ ᱯᱷᱨᱤᱰᱚᱢ ᱯᱷᱟᱭᱴᱟᱨ ᱦᱚᱸ ᱢᱮᱱᱟᱜ ᱠᱚᱣᱟ, ᱡᱟᱦᱟᱸ ᱵᱟᱝᱞᱟᱫᱮᱥ ᱤᱱᱰᱤᱯᱮᱱᱰᱮᱱᱴ ᱮᱱᱟ, ᱩᱱ ᱡᱚᱠᱷᱚᱱ ᱦᱚᱸ ᱟᱹᱰᱤᱜᱟᱱ ᱦᱚᱲ ᱦᱚᱯᱚᱱ ᱦᱚᱸᱠᱚ ᱞᱟᱹᱲᱦᱟᱹᱭ ᱞᱮᱜᱼᱟ᱾ ᱱᱚᱝᱠᱟ ᱦᱚᱸ ᱪᱤᱛᱟᱹᱨᱤᱧ ᱧᱮᱞ ᱧᱟᱢ ᱞᱮᱜᱼᱟ ᱤᱧ ᱡᱚᱠᱷᱚᱱᱤᱧ ᱥᱮᱱ ᱞᱮᱱᱟ᱾ ᱛᱚ ᱚᱱᱟᱜᱤᱧ ᱢᱮᱛᱟ ᱠᱚᱣᱟ, ᱛᱚ ᱡᱟᱦᱟᱱᱟᱜ ᱜᱮ ᱮᱴᱠᱮᱴᱚᱬᱮ ᱦᱩᱭᱩᱜ ᱠᱟᱱᱟ, ᱤᱧ ᱨᱚᱯᱚᱲ ᱠᱟᱹᱱᱟᱹᱧ ᱱᱟᱦᱟᱜ, ᱚᱸᱰᱮ ᱤᱧ ᱡᱚᱴᱟᱣ ᱢᱮᱱᱟᱭᱟ᱾ ᱛᱚ ᱩᱱᱤ ᱥᱟᱞᱟᱜ ᱨᱚᱯᱚᱲ ᱠᱟᱛᱮ ᱤᱧ ᱞᱮᱛᱟᱲ ᱜᱮ ᱟᱯᱰᱮᱴ ᱤᱧ ᱦᱟᱛᱟᱣᱮᱫᱼᱟ, ᱪᱮᱫ ᱪᱤᱠᱟᱹᱜ ᱠᱟᱱᱟ ᱪᱮᱫ ᱵᱟᱝᱟ᱾ ᱟᱨ ᱡᱩᱢᱤᱫ ᱠᱟᱛᱮ ᱛᱟᱦᱮᱱ ᱯᱮ, ᱧᱤᱫᱟᱹ ᱟᱞᱚᱯᱮ ᱡᱟᱹᱯᱤᱫ ᱨᱮᱦᱚᱸ ᱦᱚᱨᱚ ᱠᱟᱛᱮ ᱛᱟᱦᱮᱱ ᱯᱮ᱾ ᱟᱵᱚᱨᱮᱱ ᱡᱟᱦᱟᱸ ᱟᱭᱳ ᱜᱚᱜᱚ ᱦᱚᱲ ᱢᱮᱱᱟᱜ ᱠᱚᱣᱟ, ᱢᱤᱥᱨᱟ ᱠᱚ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱩᱱᱠᱩ ᱵᱷᱟᱹᱜᱤ ᱛᱮᱠᱚ ᱛᱟᱦᱮᱱ ᱢᱟ᱾ ᱟᱨ ᱡᱩᱫᱤ ᱡᱟᱹᱥᱛᱤ ᱠᱨᱤᱴᱤᱠᱟᱞ ᱥᱤᱪᱩᱭᱮᱥᱚᱱ ᱦᱤᱡᱩᱜ ᱠᱟᱱᱟ, ᱛᱚᱵᱮ ᱠᱷᱟᱱ ᱡᱩᱫᱤ ᱩᱱᱟᱹᱜ ᱜᱮ ᱫᱷᱚᱨᱚ ᱵᱟᱹᱲᱤᱡ ᱥᱤᱪᱩᱭᱮᱥᱚᱱ ᱦᱤᱡᱩᱜ ᱠᱟᱱᱟ, ᱡᱟᱦᱟᱸ ᱞᱮᱠᱟ ᱦᱚᱞᱟ ᱢᱤᱫᱴᱟᱝ ᱵᱚᱭᱦᱟᱭ ᱢᱮᱛᱟᱫᱤᱧᱟ ᱠᱤ ᱱᱚᱝᱠᱟ ᱦᱚᱸ ᱠᱟᱛᱷᱟ ᱟᱸᱡᱚᱢᱚᱜ ᱠᱟᱱᱟ ᱠᱤ ᱦᱤᱡᱩᱜ ᱠᱟᱱ ᱫᱤᱱ ᱨᱮ ᱡᱟᱦᱟᱸ ᱦᱚᱲ ᱦᱚᱯᱚᱱ ᱢᱮᱱᱟᱜ ᱠᱚᱣᱟ ᱩᱱᱠᱩ ᱪᱮᱛᱟᱱ ᱨᱮ, ᱡᱟᱦᱟᱸ ᱦᱚᱲ ᱦᱚᱯᱚᱱ ᱮᱨᱟ ᱢᱮᱱᱟᱜ ᱠᱚᱣᱟ ᱩᱱᱠᱩ ᱪᱮᱛᱟᱱ ᱨᱮᱦᱚᱸ ᱚᱛᱛᱟᱪᱟᱨ ᱦᱩᱭ ᱫᱟᱲᱮᱭᱟᱜᱼᱟ, ᱚᱱᱠᱟ ᱠᱚ ᱢᱟᱱᱮ ᱢᱚᱪᱟ ᱢᱚᱪᱟ ᱛᱮ ᱢᱤᱫᱴᱟᱝ ᱢᱮᱥᱮᱡᱽ ᱵᱷᱟᱭᱨᱟᱞᱚᱜ ᱠᱟᱱᱟ᱾ ᱟᱨ ᱱᱚᱝᱠᱟ ᱵᱟᱭ ᱞᱟᱹᱭᱚᱜᱚᱜᱼᱟ, ᱪᱮᱫᱟᱜ ᱥᱮ ᱤᱱᱰᱤᱭᱟ ᱨᱮᱦᱚᱸ ᱟᱹᱰᱤ ᱜᱟᱱ ᱤᱧ ᱱᱚᱝᱠᱟ ᱫᱟᱝᱜᱟ ᱠᱚᱧ ᱧᱮᱞ ᱟᱠᱟᱫᱼᱟ, ᱡᱟᱦᱟᱸ ᱴᱷᱮᱱ ᱫᱚ ᱮᱠᱪᱩᱭᱮᱞᱤ ᱦᱤᱱᱫᱩᱣᱟᱜ ᱦᱚᱸ ᱫᱚᱠᱟᱱ ᱠᱚ ᱨᱟᱹᱯᱩᱫ ᱠᱟᱜᱼᱟ, ᱢᱩᱥᱞᱟᱹ ᱟᱜ ᱦᱚᱸ ᱫᱚᱠᱟᱱ ᱠᱚ ᱨᱟᱹᱯᱩᱫ ᱠᱟᱜᱼᱟ᱾ ᱟᱨ ᱤᱧ ᱡᱟᱦᱟᱸ ᱡᱟᱭᱜᱟ ᱨᱮ ᱤᱧᱤᱧ ᱛᱟᱦᱮᱱ ᱠᱟᱱᱟ ᱵᱷᱟᱫᱨᱟᱠ, ᱚᱸᱰᱮ ᱢᱟ ᱦᱤᱱᱫᱩ ᱢᱩᱥᱞᱤᱢᱟᱜ ᱞᱮᱛᱟᱲ ᱜᱮ ᱯᱨᱚᱵᱞᱮᱢ ᱥᱮᱱᱚᱜ ᱜᱮᱭᱟ᱾ ᱵᱟᱴ ᱧᱮᱞ ᱟᱠᱟᱫ ᱯᱮ, ᱟᱸᱡᱚᱢ ᱟᱠᱟᱫ ᱜᱮᱭᱟ ᱯᱮ ᱯᱟᱞᱮᱫ᱾ ᱛᱚ ᱚᱸᱰᱮ ᱥᱤᱪᱩᱭᱮᱥᱚᱱ ᱤᱧ ᱧᱮᱞ ᱟᱠᱟᱫᱼᱟ, ᱱᱚᱣᱟ ᱢᱤᱫᱴᱟᱝ ᱡᱟᱦᱟᱸ ᱞᱮᱠᱟ ᱱᱤᱛᱚᱜ ᱵᱚᱱ ᱧᱮᱞ ᱠᱮᱭᱟ ᱥᱴᱩᱰᱮᱱᱴ ᱯᱨᱚᱴᱮᱥᱴ ᱥᱮᱱᱚᱜ ᱠᱟᱱ ᱛᱟᱦᱮᱸᱫ, ᱚᱱᱟ ᱛᱟᱞᱟᱨᱮ ᱟᱹᱰᱤ ᱜᱟᱱ ᱠᱩᱢᱵᱽᱲᱩ ᱠᱚ ᱚᱰᱚᱠ ᱮᱱᱟ ᱟᱨ ᱜᱚᱴᱟ ᱢᱟᱱᱮ ᱟᱹᱛᱩ ᱫᱤᱥᱚᱢ ᱨᱮᱦᱚᱸ ᱠᱚ ᱠᱩᱢᱵᱽᱲᱩᱭᱮᱫᱼᱟ ᱵᱟᱝᱞᱟᱫᱮᱥ ᱨᱮ, ᱵᱟᱡᱟᱨ ᱨᱮᱦᱚᱸ ᱯᱮ ᱧᱮᱞ ᱟᱠᱟᱫᱼᱟ ᱟᱹᱰᱤ ᱜᱟᱱ ᱯᱷᱩᱴᱮᱡᱽ ᱟᱨ ᱵᱷᱤᱰᱤᱭᱳ, ᱡᱟᱦᱟᱸ ᱠᱚ ᱧᱟᱢᱮᱫᱼᱟ ᱪᱮᱭᱟᱨ, ᱴᱮᱵᱩᱞ, ᱜᱟᱹᱰᱤ ᱢᱚᱴᱚᱨ ᱡᱚᱛᱚ ᱠᱚ ᱜᱚᱜ ᱤᱫᱤᱭᱮᱫᱼᱟ ᱟᱨ ᱯᱟᱵᱽᱞᱤᱠ ᱯᱨᱚᱯᱟᱨᱴᱤ ᱨᱮᱦᱚᱸ ᱠᱚ ᱥᱮᱸᱜᱮᱞᱟᱜ ᱠᱟᱱᱟ᱾ ᱛᱚ ᱤᱧᱟᱹᱜ ᱢᱮᱱ ᱠᱟᱛᱷᱟ ᱱᱚᱣᱟ ᱠᱟᱱᱟ, ᱢᱟᱱᱮ ᱪᱟᱹᱠᱨᱤ ᱧᱟᱢ, ᱚᱞᱚᱜ ᱯᱟᱲᱦᱟᱣ, ᱯᱩᱭᱥᱟᱹ ᱴᱟᱠᱟ ᱡᱚᱛᱚᱣᱟᱜ ᱜᱮ ᱤᱢᱯᱚᱨᱴᱮᱱᱴ, ᱢᱮᱱᱠᱷᱟᱱ ᱚᱱᱟ ᱠᱷᱚᱱ ᱤᱢᱯᱚᱨᱴᱮᱱᱴ ᱫᱚ ᱱᱚᱣᱟ ᱠᱟᱱᱟ ᱠᱤ ᱟᱵᱚ ᱢᱤᱫᱴᱟᱝ ᱥᱟᱱᱛᱤ ᱛᱮ ᱢᱤᱫᱴᱟᱝ ᱫᱤᱥᱚᱢ ᱨᱮ ᱪᱮᱫ ᱞᱮᱠᱟ ᱨᱮᱵᱚᱱ ᱛᱟᱦᱮᱱᱟ, ᱟᱵᱚᱣᱟᱜ ᱫᱤᱥᱚᱢ ᱪᱮᱫ ᱞᱮᱠᱟ ᱨᱮ ᱥᱟᱱᱛᱤ ᱨᱮ ᱛᱟᱦᱮᱱᱟ ᱟᱨ ᱯᱤᱥ ᱛᱟᱦᱮᱱᱟ, ᱚᱱᱟ ᱡᱚᱛᱚ ᱠᱷᱚᱱ ᱢᱟᱨᱟᱝ ᱠᱟᱛᱷᱟ ᱠᱟᱱᱟ᱾ ᱟᱨ ᱫᱷᱚᱨᱚ ᱤᱱᱰᱤᱭᱟ ᱨᱮᱦᱚᱸ ᱡᱟᱦᱟᱸ ᱛᱤᱥ ᱱᱚᱝᱠᱟ ᱥᱤᱪᱩᱭᱮᱥᱚᱱ ᱦᱤᱡᱩᱜ ᱠᱟᱱᱟ, ᱮᱱᱠᱷᱟᱱ ᱟᱵᱚ ᱛᱤᱥ ᱦᱚᱸ ᱱᱚᱣᱟ ᱫᱟᱞ ᱛᱚᱞ ᱜᱚᱡ ᱜᱚᱯᱚᱡ ᱟᱨ ᱠᱩᱢᱵᱽᱲᱩ ᱠᱚ ᱵᱟᱵᱚ ᱠᱟᱹᱢᱤ ᱢᱟ᱾ ᱟᱨ ᱦᱚᱲ ᱦᱚᱯᱚᱱ ᱢᱟ ᱩᱱᱟᱹᱜ ᱢᱟ ᱚᱱᱠᱟ ᱵᱟᱠᱚ ᱠᱟᱹᱢᱤᱭᱟ, ᱟᱵᱚᱣᱟᱜ ᱢᱟ ᱢᱮᱱᱟᱜ ᱜᱮᱭᱟ, ᱛᱤᱥ ᱦᱚᱸ ᱤᱧ ᱵᱟᱹᱧ ᱧᱮᱞ ᱟᱠᱟᱫ ᱠᱚᱣᱟ ᱱᱚᱝᱠᱟ᱾ ᱠᱤᱱᱛᱩ ᱡᱩᱫᱤ ᱱᱚᱝᱠᱟᱱ ᱥᱤᱪᱩᱭᱮᱥᱚᱱ ᱥᱮᱴᱮᱨᱚᱜ ᱠᱟᱱᱟ ᱡᱟᱦᱟᱸ ᱴᱷᱮᱱ ᱠᱤ ᱱᱚᱝᱠᱟ ᱠᱩᱢᱵᱽᱲᱩ ᱠᱚ ᱵᱚᱞᱚᱱ ᱠᱟᱱᱟ, ᱚᱲᱟᱜ ᱨᱮᱠᱚ ᱥᱮᱸᱜᱮᱞᱟᱜ ᱠᱟᱱᱟ, ᱨᱟᱹᱯᱩᱫᱮᱜᱼᱟ ᱠᱚᱭᱟ, ᱟᱭᱳ ᱜᱚᱜᱚ ᱦᱚᱲ ᱠᱚᱭᱟ ᱢᱮᱥᱨᱟ ᱪᱮᱛᱟᱱ ᱨᱮ ᱛᱤ ᱠᱚ ᱨᱟᱠᱟᱵᱮᱜᱼᱟ, ᱵᱮᱵᱟᱹᱲᱤᱡ ᱠᱚ ᱠᱟᱹᱢᱤᱭᱮᱜᱼᱟ, ᱮᱱᱠᱷᱟᱱ ᱤᱧ ᱨᱮᱱ ᱵᱟᱝᱞᱟᱫᱮᱥ ᱨᱮᱱ ᱥᱟᱱᱛᱟᱲ ᱵᱚᱭᱦᱟ ᱦᱚᱸᱠᱚ ᱨᱮᱰᱤ ᱟᱠᱟᱱᱟ ᱦᱟᱹᱛᱤᱭᱟᱨ ᱥᱟᱵ ᱠᱟᱛᱮ, ᱟᱜᱼᱥᱟᱨ ᱥᱟᱵ ᱠᱟᱛᱮ᱾ ᱛᱚ ᱚᱸᱰᱮ ᱫᱚ ᱟᱨ ᱪᱮᱫ ᱢᱟᱱᱟᱣ ᱵᱟᱛᱟᱣ ᱵᱟᱝᱟ, ᱡᱟᱦᱟᱸᱭ ᱵᱷᱟᱹᱭ ᱵᱟᱹᱲᱤᱡ ᱫᱷᱚᱨᱟ ᱠᱟᱹᱢᱤ ᱩᱛᱟᱹᱨ ᱠᱮᱜᱼᱟ ᱟᱨ ᱡᱩᱫᱤ ᱚᱸᱰᱮ ᱟᱭᱤᱱ ᱥᱟᱥᱚᱱ ᱵᱮᱵᱚᱥᱛᱷᱟ ᱪᱮᱫ ᱦᱚᱸ ᱵᱟᱠᱚ ᱪᱮᱠᱟ ᱫᱟᱲᱮᱭᱟᱜ ᱠᱟᱱᱟ, ᱛᱚ ᱱᱤᱡᱮ ᱛᱮᱜᱮ ᱯᱨᱚᱴᱮᱠᱥᱚᱱ ᱫᱚᱨᱠᱟᱨ᱾ ᱡᱟᱦᱟᱸ ᱞᱮᱠᱟ ᱢᱤᱫᱴᱟᱝ ᱵᱷᱤᱰᱤᱭᱳᱧ ᱧᱮᱞ ᱠᱮᱜᱼᱟ ᱡᱮ ᱱᱤᱛᱚᱝ ᱢᱟᱫ ᱫᱟᱨᱮ ᱠᱷᱚᱱ ᱢᱟᱫ ᱠᱚ ᱢᱟᱜᱮᱜᱼᱟ ᱟᱨ ᱟᱜᱼᱥᱟᱨ ᱠᱚ ᱵᱮᱱᱟᱣᱮᱜᱼᱟ᱾ ᱛᱚ ᱢᱟᱲᱟᱝ ᱥᱮᱫ ᱫᱷᱚᱨᱚ ᱡᱟᱹᱥᱛᱤ ᱯᱨᱚᱵᱞᱮᱢ ᱦᱩᱭᱮᱱᱟ, ᱮᱱᱠᱷᱟᱱ ᱜᱩᱡᱩᱜ ᱠᱷᱚᱱ ᱵᱮᱦᱛᱟᱨᱟ ᱠᱤ ᱞᱟᱹᱲᱦᱟᱹᱭ, ᱚᱱᱟ ᱠᱚ ᱵᱟᱪᱷᱟᱣ ᱟᱠᱟᱫᱼᱟ ᱱᱟᱦᱟᱜ᱾ ᱛᱚ ᱧᱮᱞᱚᱜᱚᱜ ᱢᱟ, ᱤᱧ ᱟᱥᱟᱭᱮᱫ ᱟᱹᱧ ᱵᱮᱥ ᱵᱮᱥ ᱛᱮᱜᱮ ᱱᱚᱣᱟ ᱠᱚ ᱡᱤᱱᱤᱥ ᱴᱷᱤᱠᱚᱜ ᱢᱟ᱾ ᱟᱨ ᱱᱤᱛᱚᱝ ᱡᱟᱦᱟᱸ ᱞᱮᱠᱟ ᱯᱨᱚᱴᱮᱥᱴ ᱮᱫ ᱛᱟᱦᱮᱸᱫ ᱠᱚ ᱮᱜᱮᱱᱥᱴ ᱠᱳᱴᱟ ᱥᱤᱥᱴᱮᱢ, ᱵᱟᱴ ᱚᱱᱟ ᱚᱠᱟ ᱴᱷᱮᱱ ᱦᱮᱡ ᱮᱱᱟ ᱧᱮᱞ ᱯᱮ, ᱫᱟᱯᱟᱞ ᱜᱚᱯᱚᱡ ᱨᱟᱹᱯᱩᱫ, ᱚᱱᱟ ᱠᱚ ᱥᱤᱪᱩᱭᱮᱥᱚᱱ ᱨᱮ᱾ ᱛᱚ ᱱᱤᱡᱮᱨᱟᱜ ᱫᱤᱥᱚᱢ ᱫᱷᱚᱨᱚ ᱱᱤᱛᱚᱝ ᱥᱮᱯ ᱵᱟᱹᱱᱩᱜ ᱟᱹᱱᱤᱡ, ᱭᱟ ᱱᱤᱡᱮᱨ ᱨᱮᱱ ᱚᱲᱟᱜ ᱦᱚᱲ ᱥᱮᱯ ᱵᱟᱹᱱᱩᱜ ᱟᱹᱱᱤᱡ᱾ ᱱᱤᱛᱚᱝ ᱫᱚ ᱪᱟᱹᱠᱨᱤ ᱵᱟᱹᱠᱨᱤ ᱢᱟ ᱡᱚᱛᱚ ᱦᱚᱲ ᱜᱮ ᱫᱚᱨᱠᱟᱨ ᱴᱟᱠᱟ ᱯᱩᱭᱥᱟᱹ, ᱢᱮᱱᱠᱷᱟᱱ ᱡᱚᱛᱚ ᱠᱷᱚᱱ ᱢᱟᱲᱟᱝ ᱡᱟᱦᱟᱸ ᱦᱤᱡᱩᱜᱼᱟ ᱚᱱᱟ ᱫᱚ ᱱᱤᱡᱮᱨᱟᱜ ᱡᱟᱦᱟᱸ ᱡᱤᱣᱤ ᱢᱮᱱᱟᱜᱼᱟ, ᱟᱞᱮᱭᱟᱜ ᱡᱤᱵᱚᱱ ᱪᱮᱫ ᱞᱮᱠᱟ ᱨᱮᱞᱮ ᱵᱟᱧᱪᱟᱣᱟ, ᱡᱤᱵᱚᱱ ᱛᱟᱦᱮᱱ ᱨᱮᱥᱮ ᱛᱚ ᱱᱤᱛᱚᱝ ᱡᱚᱛᱚ ᱦᱚᱲ ᱜᱮ ᱚᱸᱰᱮ ᱡᱟᱦᱟᱸ ᱦᱚᱲ ᱦᱚᱯᱚᱱ ᱢᱮᱱᱟᱜ ᱠᱚᱣᱟ ᱟᱨ ᱨᱮᱸᱜᱮᱡ ᱦᱚᱲ ᱠᱚ ᱢᱮᱱᱟᱜ ᱠᱚᱣᱟ, ᱩᱱᱠᱩ ᱢᱤᱫᱴᱟᱝ ᱡᱤᱱᱤᱥ ᱜᱮᱠᱚ ᱩᱭᱦᱟᱹᱨᱮᱜᱼᱟ ᱠᱤ ᱟᱞᱮ ᱪᱮᱛᱟᱱ ᱨᱮ ᱡᱟᱦᱟᱱᱟᱜ ᱱᱚᱝᱠᱟ ᱚᱠᱚᱭ ᱟᱞᱚ ᱠᱚ ᱜᱚᱡ ᱞᱮᱢᱟ, ᱚᱠᱚᱭ ᱟᱞᱚ ᱠᱚ ᱫᱟᱞ ᱞᱮᱢᱟ, ᱚᱠᱚᱭ ᱟᱞᱮ ᱨᱮᱱ ᱦᱚᱯᱚᱱ ᱮᱨᱟ ᱪᱮᱛᱟᱱ ᱨᱮ ᱵᱮᱵᱟᱹᱲᱤᱡ ᱟᱞᱚ ᱠᱚ ᱠᱟᱹᱢᱤ ᱢᱟ᱾ ᱱᱤᱛᱚᱝ ᱫᱚ ᱴᱟᱠᱟ ᱯᱩᱭᱥᱟᱹ ᱭᱟ ᱪᱟᱹᱠᱨᱤ ᱵᱟᱹᱠᱨᱤ ᱭᱟ ᱩᱭᱦᱟᱹᱨ ᱨᱮᱭᱟᱜ ᱠᱳᱴᱟ ᱥᱤᱥᱴᱮᱢ ᱨᱮᱭᱟᱜ ᱩᱭᱦᱟᱹᱨ ᱫᱚ ᱯᱟᱞᱮᱫ ᱢᱟᱭᱤᱱᱰ ᱨᱮ ᱵᱟᱭ ᱦᱤᱡᱩᱜ ᱠᱟᱱᱟ᱾ ᱟᱨ ᱫᱤᱥᱚᱢ ᱛᱟᱞᱮ ᱵᱮᱥ ᱨᱮ ᱛᱟᱦᱮᱱ ᱢᱟ, ᱫᱤᱥᱚᱢ ᱛᱟᱦᱮᱱ ᱨᱮ ᱥᱮᱱ ᱫᱚ ᱪᱟᱹᱠᱨᱤ ᱵᱟᱹᱠᱨᱤ ᱚᱱᱟ ᱨᱮᱭᱟᱜ ᱠᱟᱹᱢᱤ ᱞᱟᱜᱟᱜᱼᱟ᱾ ᱛᱚ ᱚᱱᱟ ᱦᱩᱭᱱᱟ ᱠᱟᱛᱷᱟ᱾ ᱡᱚᱛᱚ ᱡᱤᱱᱤᱥ ᱜᱮ ᱟᱵᱚ ᱫᱚᱨᱠᱟᱨ, ᱢᱮᱱᱠᱷᱟᱱ ᱟᱵᱚ ᱡᱟᱦᱟᱸ ᱤᱢᱯᱚᱨᱴᱮᱱᱴ ᱦᱩᱭᱩᱜ ᱠᱟᱱᱟ ᱟᱵᱚᱣᱟᱜ ᱢᱤᱫᱴᱟᱝ ᱯᱤᱥᱯᱷᱩᱞ ᱞᱟᱭᱤᱯᱷ ᱟᱨ ᱱᱚᱣᱟ ᱫᱷᱟᱹᱨᱛᱤ ᱨᱮ ᱵᱟᱧᱪᱟᱣ ᱠᱟᱛᱮ ᱛᱟᱦᱮᱱ, ᱵᱤᱱᱟᱹ ᱵᱚᱛᱚᱨ ᱛᱮ ᱰᱟᱦᱟᱨ ᱛᱟᱲᱟᱢ᱾ ᱛᱚ ᱚᱱᱟᱜᱮ, ᱟᱨ ᱤᱧ ᱩᱭᱫᱟᱣᱩᱴ ᱥᱠᱨᱤᱯᱴ ᱛᱮ ᱤᱧ ᱡᱟᱦᱟᱸ ᱢᱚᱱᱮ ᱨᱮᱭᱟᱜ ᱠᱟᱛᱷᱟ ᱛᱟᱦᱮᱸ ᱞᱮᱱᱟ ᱚᱱᱟᱧ ᱥᱮᱭᱟᱨ ᱠᱮᱜᱼᱟ ᱱᱚᱣᱟ ᱵᱷᱤᱰᱤᱭᱳ ᱨᱮ᱾ ᱟᱨ ᱟᱹᱰᱤ ᱟᱹᱰᱤ ᱥᱟᱨᱦᱟᱣ ᱡᱟᱦᱟᱸᱭ ᱱᱟᱦᱟᱜ ᱵᱟᱝᱞᱟᱫᱮᱥ ᱠᱷᱚᱱ ᱤᱧ ᱥᱟᱞᱟᱜ ᱠᱚᱱᱴᱟᱠᱴ ᱨᱮ ᱢᱮᱱᱟᱜ ᱠᱚᱣᱟ᱾ ᱦᱤᱡᱩᱜ ᱠᱟᱱ ᱫᱤᱱ ᱨᱮᱦᱚᱸ ᱤᱧ ᱫᱤᱱ ᱜᱮ ᱱᱟᱦᱟᱜ ᱨᱚᱯᱚᱲ ᱠᱟᱹᱱᱟᱹᱧ ᱱᱟᱦᱟᱜ᱾ ᱟᱨ ᱡᱟᱦᱟᱸ ᱞᱮᱠᱟ ᱜᱮ ᱥᱤᱪᱩᱭᱮᱥᱚᱱ ᱦᱤᱡᱩᱜᱼᱟ ᱤᱧᱟᱹᱜ ᱵᱷᱤᱰᱤᱭᱳ ᱛᱷᱨᱩ ᱛᱮ ᱡᱚᱛᱚ ᱦᱚᱲᱤᱧ ᱵᱟᱲᱟᱭ ᱦᱚᱪᱚ ᱯᱮᱭᱟ᱾ ᱟᱨ ᱡᱚᱛᱚ ᱤᱭᱩᱴᱩᱵᱟᱨ ᱵᱚᱭᱦᱟ ᱠᱚ ᱨᱤᱠᱩᱭᱮᱥᱴ ᱠᱚᱣᱟ ᱠᱤ ᱟᱵᱚᱨᱮᱱ ᱦᱚᱲ ᱠᱟᱱᱟ ᱠᱚ, ᱛᱚ ᱱᱤᱦᱟᱹᱛ ᱟᱯᱮ ᱵᱷᱤᱰᱤᱭᱳ ᱵᱮᱱᱟᱣ ᱠᱟᱛᱮ ᱩᱱᱠᱩ ᱢᱳᱴᱤᱵᱷᱮᱴ ᱠᱚᱯᱮ᱾ ᱟᱨ ᱚᱠᱚᱭ ᱵᱷᱤᱰᱤᱭᱳ ᱵᱮᱱᱟᱣ ᱡᱚᱠᱷᱚᱱ ᱚᱠᱚᱭ ᱨᱤᱞᱤᱡᱚᱱ ᱮᱜᱮᱨ ᱟᱞᱚᱯᱮ ᱮᱜᱮᱨ ᱠᱚᱣᱟ᱾ ᱚᱱᱟ ᱢᱤᱫᱴᱟᱝ ᱡᱤᱱᱤᱥ ᱠᱟᱱᱟ ᱠᱤ ᱚᱠᱚᱭ ᱦᱚᱸ ᱱᱮᱜᱮᱴᱤᱵᱷᱤᱴᱤ ᱟᱵᱚ ᱵᱟᱵᱚ ᱯᱷᱮᱞᱟᱣᱟ᱾ ᱠᱚᱢᱮᱱᱴ ᱠᱟᱛᱮ ᱱᱚᱣᱟ ᱵᱟᱲᱟᱭ ᱦᱚᱪᱚᱧ ᱯᱮ ᱱᱚᱣᱟ ᱥᱤᱪᱩᱭᱮᱥᱚᱱ ᱨᱮ, ᱟᱨ ᱠᱚᱢᱮᱱᱴ ᱛᱷᱨᱩ ᱛᱮᱦᱚᱸ ᱵᱟᱝᱞᱟᱫᱮᱥ ᱨᱮᱱ ᱦᱚᱲ ᱢᱳᱴᱤᱵᱷᱮᱴ ᱠᱚᱯᱮ, ᱮᱴᱞᱤᱥᱴ ᱟᱠᱚ ᱠᱚᱢᱮᱱᱴ ᱯᱟᱲᱦᱟᱣ ᱠᱟᱛᱮ ᱫᱟᱲᱮ ᱠᱚ ᱧᱟᱢ ᱢᱟ᱾ ᱭᱟ ᱟᱯᱮ ᱤᱱᱥᱴᱟᱜᱨᱟᱢ ᱡᱟᱦᱟᱸ ᱨᱮᱜᱮ ᱢᱮᱱᱟᱜ ᱥᱴᱳᱨᱤ ᱨᱮ ᱥᱮᱭᱟᱨ ᱯᱮ᱾ ᱟᱨ ᱫᱷᱚᱨᱚ ᱡᱟᱦᱟᱱᱟᱜ ᱵᱮᱵᱟᱹᱲᱤᱡ ᱤᱧ ᱞᱟᱹᱭ ᱠᱟᱜ ᱱᱚᱣᱟ ᱵᱷᱤᱰᱤᱭᱳ ᱨᱮ, ᱮᱱᱠᱷᱟᱱ ᱤᱠᱟᱹ ᱠᱟᱹᱧ ᱯᱮ᱾ ᱟᱨ ᱧᱟᱯᱟᱢ ᱵᱚᱱ ᱦᱟᱸᱜ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱞᱟᱹ ᱢᱟᱨᱟᱝ ᱵᱩᱨᱩ᱾